ᱪᱮᱫ? ᱪᱤᱞᱤᱧ ᱟᱹᱜᱩ ᱠᱚᱣᱟ? ᱠᱩᱲᱤ? ᱛᱟᱦᱞᱮ ᱱᱩᱭ ᱫᱚ ᱪᱤᱞᱤᱭ ᱛᱟᱦᱮᱸ ᱠᱟᱱᱟ? ᱵᱩᱲᱦᱤ? ᱮᱭᱟ ᱢᱟ, ᱫᱟᱫᱟ ᱡᱟᱹᱯᱤᱫ ᱠᱷᱚᱱᱮᱢ ᱵᱮᱨᱮᱫ ᱮᱱᱟ, ᱯᱚᱨᱟᱭᱱᱤ ᱵᱟᱢ ᱧᱮᱞ ᱞᱮᱫᱮᱭᱟ᱾ ᱢᱮᱱᱫᱟᱭ, "ᱠᱩᱲᱤ ᱟᱹᱜᱩᱭᱮᱢ᱾" ᱩᱱᱟᱹᱜ ᱢᱚᱡᱽ ᱵᱚᱸᱜᱟ ᱞᱮᱠᱟᱱ ᱠᱩᱲᱤ ᱦᱮᱡ ᱮᱱᱟ, ᱠᱩᱲᱤ ᱵᱟᱢ ᱧᱮᱞ ᱞᱮᱫᱮᱭᱟ᱾ ᱮ, ᱪᱚᱥᱢᱟ ᱦᱚᱨᱚᱜ ᱟᱭ ᱯᱮ ᱡᱟᱦᱟᱸᱭᱟᱜ ᱢᱮᱱᱟᱜ ᱠᱷᱟᱡ ᱫᱚ, ᱵᱟᱠᱷᱟᱡ ᱫᱚ ᱱᱩᱭ ᱤᱧ ᱦᱚᱸ ᱦᱟᱱᱮ ᱠᱩᱲᱤ ᱞᱮᱠᱟᱭ ᱧᱮᱞ ᱠᱤᱫᱤᱧ ᱜᱮᱭᱟ᱾ ᱦᱚᱨᱚᱜ ᱟᱭ ᱯᱮ, ᱦᱚᱨᱚᱜ ᱟᱭ ᱯᱮ᱾ ᱛᱚᱵᱮ ᱡᱟᱭ ᱵᱟ ᱦᱳᱠ, ᱚᱱᱟᱛᱮ ᱪᱮᱫ ᱠᱚ ᱢᱮᱱᱟ, ᱢᱮᱱ ᱠᱟᱫᱟ ᱠᱚ, "ᱥᱩᱭ ᱵᱟᱝᱠᱷᱟᱱ ᱥᱩᱛᱟᱹᱢ, ᱥᱩᱛᱟᱹᱢ ᱵᱟᱝᱠᱷᱟᱱ ᱥᱩᱭ, ᱠᱟᱱᱛᱷᱟ ᱨᱚᱜ ᱜᱮ ᱵᱟᱝ ᱜᱟᱱᱚᱜ᱾" ᱦᱮᱸ ᱪᱮ? ᱥᱩᱭ ᱵᱟᱝᱠᱷᱟᱱ ᱥᱩᱛᱟᱹᱢ, ᱥᱩᱛᱟᱹᱢ ᱵᱟᱝᱠᱷᱟᱱ ᱥᱩᱭ, ᱠᱟᱱᱛᱷᱟ ᱨᱚᱜ ᱜᱮ ᱵᱟᱝ ᱜᱟᱱᱚᱜ᱾ ᱟᱨ ᱱᱟᱦᱟᱜ ᱫᱩᱞᱟᱹᱲ ᱫᱩᱯᱞᱟᱹᱲ ᱨᱮ ᱪᱚᱜ ᱵᱟᱝᱠᱷᱟᱱ ᱢᱚᱡᱟ ᱜᱮ ᱵᱟᱝ ᱧᱟᱢᱚᱜ᱾ ᱦᱮᱸ ᱪᱮ? ᱱᱮᱛᱟᱨᱤᱧ ᱧᱮᱞᱮᱫ ᱠᱚᱣᱟ, ᱫᱟᱫᱟ ᱛᱟᱠᱚ ᱡᱟᱦᱟᱸ ᱞᱮᱠᱟ ᱜᱮᱯᱮ ᱞᱟᱹᱭ, ᱢᱳᱵᱟᱭᱤᱞ ᱨᱮ ᱫᱚᱢᱮ ᱠᱚ ᱪᱚᱜ ᱡᱚᱱᱚᱜ ᱠᱟᱱᱟ᱾ ᱩᱛᱟᱹ ᱦᱩᱞᱤ ᱪᱚᱜ, ᱱᱮᱛᱟᱨᱟᱜ ᱫᱩᱞᱟᱹᱲ ᱫᱚ ᱚᱱᱠᱟ ᱪᱟᱞᱟᱣ ᱟᱠᱟᱱᱟ᱾ ᱥᱮᱫᱟᱭ ᱦᱚᱸ ᱫᱩᱞᱟᱹᱲ ᱫᱚ ᱛᱟᱦᱮᱸ ᱠᱟᱱᱟ, ᱱᱮᱛᱟᱨ ᱦᱚᱸ ᱫᱩᱞᱟᱹᱲ᱾ ᱢᱟᱱᱮ ᱥᱮᱫᱟᱭᱟᱜ ᱫᱩᱞᱟᱹᱲ ᱫᱚ ᱛᱟᱦᱮᱸ ᱠᱟᱱᱟ ᱠᱮᱱᱥᱟᱨ ᱞᱮᱠᱟ, ᱛᱤᱱᱟᱹᱜ ᱫᱤᱱ ᱵᱟᱹᱠᱤᱱ ᱜᱚᱡᱚᱜ ᱠᱟᱱᱟ, ᱩᱱᱟᱹᱜ ᱫᱤᱱ ᱵᱟᱹᱠᱤᱱ ᱪᱷᱟᱯᱟᱰᱟᱜ ᱠᱟᱱ ᱛᱟᱦᱮᱸᱫ᱾ ᱟᱨ ᱱᱮᱛᱟᱨᱟᱜ ᱫᱩᱞᱟᱹᱲ ᱫᱚ ᱦᱮᱡ ᱟᱠᱟᱱᱟ ᱠᱷᱩᱜ ᱢᱟᱸᱫᱟ ᱞᱮᱠᱟ᱾ ᱦᱮᱸ ᱪᱮ? ᱱᱤᱛᱚᱜ ᱢᱮᱱᱟᱜ ᱫᱚ ᱫᱷᱤᱱᱟᱹᱱ ᱵᱟᱹᱱᱩᱜ᱾ ᱟᱫᱚ ᱱᱚᱜᱼᱚᱭ ᱡᱮ ᱪᱚᱜ ᱡᱤᱱᱤᱥᱤᱧ ᱞᱟᱹᱭ ᱠᱮᱫ, ᱱᱚᱜᱼᱚ ᱱᱟ ᱪᱚᱜ ᱫᱚ ᱟᱹᱰᱤ ᱞᱟᱹᱴᱩ ᱨᱟᱱ ᱠᱟᱱᱟ᱾ ᱦᱳᱢᱤᱭᱳᱯᱟᱛᱷᱤᱠ, ᱮᱞᱳᱯᱮᱛᱷᱤᱠ ᱡᱟᱦᱟᱸ ᱛᱤᱱᱟᱹᱜ ᱨᱟᱱ ᱢᱮᱱᱟᱜ ᱟᱠᱟᱫ, ᱡᱚᱛᱚ ᱠᱷᱚᱱ ᱱᱚᱣᱟ ᱪᱚᱜ ᱫᱚ ᱟᱹᱰᱤ ᱞᱟᱹᱴᱩ ᱨᱟᱱ ᱠᱟᱱᱟ᱾ ᱟᱫᱚ ᱢᱮᱱᱠᱷᱟᱱ ᱵᱟᱵᱞᱩ ᱫᱟ ᱪᱤᱠᱟᱹᱛᱮ? ᱧᱮᱞ ᱯᱮ, ᱱᱚᱰᱮ ᱡᱚᱛᱚ ᱜᱮ, ᱱᱚᱰᱮ ᱫᱚ ᱡᱟᱦᱟᱸ ᱛᱤᱱᱟᱹᱜ ᱜᱮᱵᱚᱱ ᱥᱮᱴᱮᱨ ᱟᱠᱟᱱᱟ, ᱡᱚᱛᱚ ᱜᱮ ᱢᱤᱫ ᱫᱤᱱ ᱫᱚ ᱵᱟᱞᱮ ᱵᱚᱱ ᱛᱟᱦᱮᱸ ᱠᱟᱱᱟ᱾ ᱦᱮᱸ ᱪᱮ? ᱡᱚᱠᱷᱚᱱ ᱵᱟᱞᱮ ᱵᱚᱱ ᱛᱟᱦᱮᱸ ᱠᱟᱱᱟ, ᱜᱚᱜᱚ ᱛᱟᱠᱚ ᱛᱤᱱᱟᱹᱜ ᱢᱚᱡᱽ ᱠᱚ, ᱢᱟᱱᱮ ᱜᱤᱫᱽᱨᱟᱹ ᱠᱚ ᱵᱟᱞᱮ ᱠᱚ ᱛᱟᱦᱮᱸ ᱞᱮᱱᱠᱷᱟᱱ ᱡᱚᱠᱷᱚᱱ ᱠᱚ ᱨᱟᱜᱟ, ᱛᱤᱱᱟᱹᱜ ᱢᱚᱡᱽ ᱠᱚ ᱦᱤᱞᱟᱹᱣ ᱠᱚᱣᱟ, ᱦᱮᱸ ᱥᱮ? ᱦᱮᱸ ᱠᱟᱠᱚᱣᱟ ᱠᱚ, ᱛᱤᱱᱟᱹᱜ ᱢᱚᱡᱽ ᱠᱚ ᱪᱮᱨᱮᱡ ᱠᱚᱣᱟ, "ᱮ ᱵᱟᱹᱵᱩ, ᱥᱚᱱᱟ ᱵᱮᱴᱟ ᱛᱤᱧ, ᱮ ᱵᱟᱹᱵᱩ, ᱟᱞᱚ ᱵᱮᱴᱟᱢ ᱨᱟᱜᱟ, ᱵᱚᱸᱜᱟ ᱞᱮᱠᱟᱱ ᱠᱩᱲᱤ ᱞᱮ ᱟᱹᱜᱩᱣᱟᱢᱟ᱾" ᱩᱱᱤ ᱠᱟᱹᱴᱤᱡ ᱜᱤᱫᱽᱨᱟᱹ ᱦᱟᱨᱟ ᱟᱹᱣᱨᱤ ᱦᱟᱨᱟᱜᱼᱟ, ᱮᱱᱛᱮ ᱨᱮᱦᱚᱸ ᱩᱱᱤ ᱠᱚ ᱪᱮᱨᱮᱡᱮᱭᱟ ᱚᱱᱠᱟ, ᱦᱮᱸ ᱥᱮ? ᱮᱱᱛᱮ ᱨᱮᱦᱚᱸ ᱩᱱᱤ ᱜᱤᱫᱽᱨᱟᱹ ᱵᱟᱭ ᱵᱩᱡᱷᱟᱹᱣᱟ ᱪᱮᱫ ᱜᱮ, ᱢᱮᱱᱟᱭ ᱠᱟᱫ ᱜᱮ ᱨᱟᱜ ᱮᱠᱫᱚᱢ, ᱦᱚᱣᱟ, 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 ᱦᱮᱸ ᱥᱮ? ᱟᱡ ᱜᱚᱜᱚ ᱫᱚ ᱩᱱ ᱥᱚᱢᱚᱭ ᱫᱚ ᱪᱮᱫ ᱮ ᱢᱮᱱᱟ, "ᱛᱟᱦᱞᱮ ᱤᱧ ᱨᱮᱱ ᱜᱤᱫᱽᱨᱟᱹ ᱫᱚ ᱯᱟᱥᱮᱡ ᱨᱮᱸᱜᱮᱡ ᱟᱠᱟᱫᱮᱭᱟ, ᱛᱟᱦᱞᱮ ᱡᱚᱢ ᱮᱢᱟᱭ ᱦᱩᱭᱩᱜᱼᱟ", ᱦᱮᱸ ᱥᱮ? ᱟᱫᱚ ᱵᱟᱞᱮ ᱜᱤᱫᱽᱨᱟᱹᱣᱟᱜ ᱡᱚᱢ ᱫᱚ ᱪᱮᱫ ᱠᱟᱱᱟ? ᱛᱚᱣᱟ᱾ ᱟᱫᱚ ᱱᱚᱸᱰᱮᱭ ᱱᱚᱠᱟᱣ ᱟᱠᱟᱫᱮᱭᱟ, ᱮᱱᱛᱮ ᱨᱮᱦᱚᱸ ᱩᱱᱤ ᱜᱤᱫᱽᱨᱟᱹ ᱵᱟᱝ, ᱮᱠᱫᱚᱢ ᱟᱡ ᱜᱚᱜᱚ ᱫᱚ ᱱᱚᱸᱰᱮ ᱱᱚᱝᱠᱟ ᱵᱚᱦᱚᱜ ᱮ ᱥᱟᱵ ᱠᱟᱜ ᱛᱟᱭᱟ, ᱜᱤᱫᱽᱨᱟᱹᱭ ᱨᱟᱜ ᱮᱫᱟ ᱚᱱᱠᱟ, ᱛᱟᱨ ᱢᱟᱱᱮ ᱚᱱᱟ ᱫᱚ ᱵᱟᱝ ᱞᱟᱜᱟᱜ ᱛᱟᱭᱟ ᱩᱱᱤ ᱫᱚ᱾ ᱦᱮᱸ ᱪᱮ? ᱟᱡ ᱜᱚᱜᱚᱭ ᱪᱤᱠᱟᱹ ᱠᱮᱫᱟ, ᱛᱟᱦᱞᱮ ᱱᱩᱭ ᱜᱤᱫᱽᱨᱟᱹ ᱫᱚ ᱪᱤᱠᱟᱹᱧ ᱛᱷᱤᱨᱮᱭᱟ? ᱟᱫᱚ ᱩᱱ ᱥᱚᱢᱚᱭ ᱮ ᱪᱚᱜ ᱟᱭᱟ᱾ ᱪᱮᱫ ᱞᱮᱠᱟ? ᱢᱮᱱᱟ, "ᱵᱟᱵᱟ ᱨᱮ, ᱳ ᱵᱟᱵᱟ, ᱥᱳᱱᱟ ᱢᱮᱨᱮ ᱛᱤᱧ, ᱳ ᱵᱮᱴᱟ, ᱟᱞᱚ ᱵᱮᱴᱟᱢ ᱨᱟᱜᱟ᱾" ᱪᱮᱫ ᱪᱚ ᱩᱱᱤ ᱜᱤᱫᱽᱨᱟᱹ ᱦᱚᱸᱭ ᱵᱩᱡᱷᱟᱹᱣ ᱠᱮᱫ, ᱦᱟᱱᱮᱢ ᱛᱷᱤᱨ ᱮᱱ ᱜᱮ᱾ ᱩᱱᱤ ᱵᱟᱞᱮ ᱜᱤᱫᱽᱨᱟᱹ ᱛᱷᱤᱨᱚᱜ ᱟᱠᱚ᱾ ᱛᱟᱨ ᱢᱟᱱᱮ ᱪᱮᱫ? ᱱᱚᱣᱟ ᱫᱚ ᱟᱹᱰᱤ ᱞᱟᱹᱴᱩ ᱨᱟᱱ ᱠᱟᱱᱟ, ᱦᱮᱸ ᱪᱮ? ᱦᱮᱸ, ᱟᱫᱚ ᱱᱚᱣᱟ ᱫᱚ ᱥᱩᱫᱷᱩ ᱜᱤᱫᱽᱨᱟᱹ ᱵᱟᱠᱷᱨᱟ ᱫᱚ ᱵᱟᱝ, ᱦᱮᱸ ᱪᱮ? ᱱᱚᱣᱟ ᱫᱚ ᱦᱤᱞᱤ ᱫᱟᱹᱭ ᱫᱟᱫᱟ ᱛᱟᱠᱚ ᱦᱚᱸᱠᱚ ᱱᱚᱝᱠᱟ ᱡᱚᱱᱚᱜ ᱠᱟᱱᱟ᱾ ᱩᱱᱠᱩ ᱫᱚ ᱟᱵᱟᱨ ᱚᱱᱞᱟᱭᱤᱱ, ᱟᱱᱮ ᱢᱤᱫ ᱵᱟᱨ ᱫᱚᱠᱚ ᱛᱩᱸᱵᱩᱫ ᱮᱱᱟ ᱞᱟᱸᱫᱟ ᱞᱟᱸᱫᱟ ᱛᱮ᱾ ᱛᱟᱨ ᱢᱟᱱᱮ ᱥᱟᱹᱨᱤ ᱠᱟᱛᱷᱟᱧ ᱞᱟᱹᱭᱫᱟ, ᱵᱟᱲᱟᱭ ᱜᱤᱭᱟᱹᱧ ᱛᱚ ᱟᱯᱮ ᱦᱚᱸᱯᱮ ᱯᱚᱜ ᱯᱚᱜ ᱞᱮᱜᱟᱣ ᱟᱠᱟᱫ ᱜᱮᱭᱟ᱾ ᱱᱚᱣᱟ ᱫᱚ ᱚᱱᱠᱟᱱ ᱡᱤᱱᱤᱥ ᱠᱟᱱ ᱛᱟᱵᱚᱱ ᱜᱮᱭᱟ, ᱞᱟᱡᱟᱣ ᱨᱮᱱᱟᱜ ᱫᱚ ᱪᱮᱫ ᱦᱚᱸ ᱵᱟᱝ ᱠᱟᱱᱟ᱾ ᱤᱧ ᱦᱚᱸᱠᱚ ᱚᱱᱠᱟᱣ ᱟᱠᱟᱫᱤᱧ ᱜᱮᱭᱟ, ᱠᱟᱹᱴᱤᱡ ᱨᱮᱠᱚ ᱪᱚᱜ ᱟᱠᱟᱫᱤᱧ ᱜᱮᱭᱟ, ᱦᱮᱸ ᱪᱮ? ᱟᱫᱚ ᱚᱱᱟᱛᱮ ᱫᱟᱫᱟ ᱦᱤᱞᱤ ᱛᱟᱠᱚ ᱡᱟᱦᱟᱸ ᱛᱤᱥ ᱯᱮ ᱞᱟᱹᱲᱦᱟᱹᱭ ᱞᱮᱱᱠᱷᱟᱱ ᱠᱟᱡᱟᱠ ᱪᱚᱜ ᱡᱚᱱᱚᱜ ᱯᱮ, ᱪᱟᱵᱟᱜ ᱛᱟᱯᱮ, ᱦᱮᱸ ᱪᱮ? ᱟᱫᱚ ᱱᱚᱣᱟ ᱦᱚᱸ ᱟᱵᱟᱨ ᱥᱤᱥᱴᱮᱢ ᱛᱮ, ᱫᱟᱫᱟ ᱦᱤᱞᱤᱧ ᱢᱮᱱ ᱠᱮᱫ ᱠᱷᱟᱡ ᱫᱚ ᱪᱮᱫ ᱞᱮᱠᱟ, ᱱᱤᱡᱮ ᱱᱤᱡᱮ ᱨᱮᱱ, ᱵᱟᱠᱷᱟᱡ ᱫᱚ ᱮᱴᱟᱜ ᱦᱚᱲ ᱨᱮᱱ ᱦᱟᱸᱰᱮ ᱫᱟᱫᱟ ᱟᱨ ᱦᱤᱞᱤ ᱠᱤᱱ ᱞᱟᱹᱲᱦᱟᱹᱭᱚᱜ ᱠᱟᱱᱟ, ᱟᱢ ᱫᱚ ᱥᱮᱱ ᱠᱟᱛᱮ ᱦᱟᱹᱱᱤ ᱵᱟᱹᱦᱩᱢ ᱪᱚᱜ ᱚᱫᱮ ᱜᱮ, ᱟᱢᱟᱜ ᱛᱷᱚᱛᱱᱟ ᱠᱚ ᱪᱷᱟᱲᱟᱣ ᱛᱟᱢᱟ᱾ ᱚᱱᱠᱟ ᱫᱚ ᱵᱟᱝ ᱠᱟᱱᱟ, ᱡᱮ ᱡᱟᱨ ᱱᱤᱡᱮ ᱱᱤᱡᱮ, ᱦᱮᱸ ᱥᱮ? ᱛᱚᱵᱮ ᱡᱟᱭ ᱵᱟᱹᱵᱩ, ᱱᱚᱝᱠᱟ ᱜᱮ ᱢᱮᱱᱟᱜ ᱟᱠᱟᱫ ᱛᱟᱵᱚᱱᱟ ᱡᱚᱛᱚᱣᱟᱜ ᱥᱤᱥᱴᱮᱢ᱾ ᱛᱚᱵᱮ ᱠᱤᱪᱷᱩ ᱡᱤᱱᱤᱥ ᱨᱮᱫᱚᱧ ᱧᱮᱞ ᱟᱠᱟᱫᱟ ᱫᱚᱢᱮ ᱜᱮ ᱯᱚᱨᱤᱵᱚᱨᱛᱚᱱ ᱦᱮᱡ ᱟᱠᱟᱱᱟ, ᱦᱮᱸ ᱪᱮ? ᱱᱚᱰᱮ ᱡᱟᱦᱟᱸᱭ ᱜᱚᱜᱚ ᱛᱟᱠᱚ ᱢᱮᱱᱟᱜ ᱟᱠᱟᱫ ᱯᱮ, ᱡᱟᱦᱟᱸᱭ ᱠᱚᱣᱟᱜ ᱵᱚᱭᱚᱥ ᱢᱚᱴᱟᱢᱩᱴᱤ 45 ᱠᱷᱚᱱ 50 ᱠᱟᱱ, ᱩᱱᱠᱩ ᱫᱚ ᱱᱚᱣᱟ ᱡᱤᱱᱤᱥ ᱫᱚ ᱵᱷᱟᱹᱞᱤ ᱜᱮᱯᱮ ᱵᱟᱲᱟᱭᱟ᱾ ᱪᱮᱫ ᱞᱮᱠᱟ, ᱡᱟᱦᱟᱸ ᱛᱤᱥ ᱡᱩᱫᱤ ᱰᱟᱠᱛᱟᱨ ᱚᱲᱟᱜ ᱯᱮ ᱪᱟᱞᱟᱜ ᱠᱟᱱ ᱛᱟᱦᱮᱸᱫ, ᱦᱮᱸ ᱥᱮ, ᱮᱠᱞᱟ ᱫᱚ ᱵᱟᱠᱚ ᱪᱟᱞᱟᱜ ᱠᱟᱱ ᱛᱟᱦᱮᱸᱫ, ᱥᱚᱸᱜᱮ ᱛᱮ ᱢᱤᱫ ᱦᱚᱲ ᱠᱚ ᱤᱫᱤᱭᱮ ᱠᱟᱱ ᱛᱟᱦᱮᱸᱫ᱾ ᱪᱮᱫᱟᱜ? ᱥᱮᱫᱟᱭ ᱫᱚ ᱡᱟᱶᱟᱭ ᱡᱟᱦᱟᱸᱭ ᱠᱚ ᱛᱟᱦᱮᱸ ᱠᱟᱱ, ᱩᱱᱠᱩ ᱫᱚ ᱵᱚᱸᱜᱟ ᱞᱮᱠᱟ ᱠᱚ ᱢᱟᱱᱟᱣ ᱵᱟᱛᱟᱣᱮᱫ ᱠᱚ ᱛᱟᱦᱮᱸᱫ᱾ ᱛᱟᱨ ᱢᱟᱱᱮ ᱪᱮᱫ? ᱰᱟᱠᱛᱟᱨ ᱡᱩᱫᱤ ᱠᱩᱞᱤᱭᱮᱭᱟ, "ᱦᱮᱸ ᱜᱳ, ᱛᱳᱢᱟᱨ ᱥᱟᱢᱤᱨ ᱱᱟᱢ ᱠᱤ?" ᱩᱱ ᱥᱚᱢᱚᱭ ᱫᱚ ᱜᱚᱜᱚ ᱛᱟᱠᱚ ᱠᱚ ᱢᱮᱱᱟ, "ᱮ ᱰᱟᱠᱛᱟᱨ, ᱥᱟᱢᱤᱨ ᱱᱟᱢ ᱡᱮ ᱵᱚᱞᱛᱮ ᱱᱟᱭ᱾" ᱟᱨ ᱥᱟᱭᱤᱰ ᱨᱮ ᱡᱟᱦᱟᱸᱭᱮ ᱜᱚᱲᱚ ᱦᱚᱪᱚ ᱟᱠᱟᱫᱮᱭᱟ, ᱩᱱᱤ ᱛᱩᱠᱩᱡᱮᱭᱟ, "ᱢᱟ ᱵᱤᱫᱷᱩᱣᱟᱹ, ᱞᱟᱹᱭ ᱢᱮ ᱱᱟ, ᱢᱟ, ᱢᱟ, ᱢᱟ᱾" ᱞᱟᱹᱭ ᱠᱮᱫ ᱜᱮᱠᱚ᱾ ᱢᱟᱱᱮ ᱥᱮᱫᱟᱭ ᱫᱚ ᱛᱟᱦᱞᱮ ᱪᱮᱫ, ᱠᱚᱲᱟ ᱠᱚ ᱢᱮᱱᱫᱚ ᱡᱟᱶᱟᱭ ᱠᱚᱫᱚ ᱵᱚᱸᱜᱟ ᱞᱮᱠᱟ ᱠᱚ ᱢᱟᱱᱟᱣᱮᱫ ᱠᱚ ᱛᱟᱦᱮᱸᱫ᱾ ᱱᱮᱛᱟᱨ ᱱᱟ ᱵᱚᱸᱜᱟ ᱱᱟᱭ ᱰᱷᱚᱸᱜᱟ, ᱱᱮᱛᱟᱨ ᱫᱚ ᱵᱟᱹᱱᱩᱜᱼᱟ᱾ ᱵᱟᱹᱦᱩ ᱠᱩᱲᱤ ᱠᱚ ᱪᱟᱞᱟᱣ ᱦᱚᱪᱚᱜ, ᱰᱟᱠᱛᱟᱨ ᱡᱩᱫᱤ ᱠᱩᱞᱤ ᱠᱮᱫᱮᱭᱟ, "ᱦᱮᱸ ᱜᱳ, ᱛᱳᱢᱟᱨ ᱥᱟᱢᱤᱨ ᱱᱟᱢ ᱠᱤ?" ᱱᱮᱛᱟᱨ ᱨᱮᱱ ᱵᱟᱹᱦᱩ ᱠᱩᱲᱤ ᱪᱮᱫ ᱠᱚ ᱢᱮᱱᱟ? ᱰᱟᱠᱛᱟᱨ ᱛᱤᱱᱟᱹᱜ ᱢᱚᱡᱮ ᱠᱩᱞᱤᱭᱮᱭᱟ, "ᱦᱮᱸ ᱜᱳ, ᱛᱳᱢᱟᱨ ᱥᱟᱢᱤᱨ ᱱᱟᱢ ᱠᱤ?" ᱱᱮᱛᱟᱨ ᱵᱟᱹᱦᱩ ᱠᱩᱲᱤ, "ᱟᱢᱟᱨ ᱥᱟᱢᱤᱨ ᱱᱟᱢ?" ᱢᱮᱱᱫᱟ, "ᱨᱮᱝᱴᱟ ᱠᱟᱡᱩ ᱥᱚᱨᱮᱱ᱾" ᱵᱟᱥ᱾ ᱟᱫᱚ ᱤᱧ ᱫᱚ ᱱᱤᱭᱟᱹ ᱵᱩᱡᱷᱟᱹᱣ ᱵᱟᱹᱧ ᱧᱟᱢᱟ, ᱱᱮᱛᱟᱨ ᱫᱚ ᱟᱵᱚ ᱫᱚ ᱵᱚᱸᱜᱟᱭᱮᱫ ᱵᱚᱱᱟ ᱥᱮ ᱠᱚ ᱪᱤᱞᱤᱭᱮᱫ ᱵᱚᱱᱟ? ᱦᱮᱸ ᱪᱮ, ᱱᱮᱛᱟᱨ ᱫᱚ ᱡᱚᱛᱚ ᱞᱟᱹᱭ ᱛᱟᱢ᱾ ᱦᱮᱸ ᱪᱮ, ᱥᱮᱫᱟᱭ ᱫᱚ ᱫᱚᱢᱮ ᱱᱚᱜᱼᱚ ᱱᱚᱝᱠᱟ ᱢᱟᱱᱟᱣ ᱵᱟᱛᱟᱣ ᱠᱚ ᱛᱟᱦᱮᱸ ᱠᱟᱱᱟ᱾ ᱦᱮᱸ ᱥᱮ, ᱱᱮᱛᱟᱨ ᱫᱚ ᱚᱱᱟ ᱫᱤᱱ ᱫᱤᱱ ᱛᱮ ᱟᱫᱚᱜ ᱠᱟᱱ ᱛᱟᱵᱚᱱᱟ᱾ ᱟᱫᱚ ᱡᱚᱛᱚ ᱠᱷᱚᱱ ᱤᱧ ᱫᱚ ᱢᱚᱡᱟ ᱱᱤᱭᱟᱹᱧ ᱵᱩᱡᱷᱟᱹᱣᱟ, ᱢᱟᱱᱮ ᱟᱵᱚ ᱢᱟ ᱵᱮᱝᱜᱚᱞ ᱨᱮ ᱢᱮᱱᱟᱜ ᱟᱠᱟᱫ ᱵᱚᱱ ᱛᱮ ᱵᱟᱝᱞᱟ ᱨᱚᱲ ᱠᱚᱫᱚ ᱵᱚᱱ ᱵᱟᱲᱟᱭᱟ, ᱦᱮᱸ ᱥᱮ? ᱟᱨ ᱤᱧ ᱡᱟᱦᱟᱸ ᱡᱟᱭᱜᱟ ᱠᱷᱚᱱᱤᱧ ᱦᱮᱡ ᱟᱠᱟᱱ ᱛᱟᱵᱚᱱᱟ, ᱵᱚᱨᱫᱷᱚᱢᱟᱱ, ᱟᱞᱮ ᱚᱱᱟ ᱡᱟᱭᱜᱟ ᱨᱮᱫᱚ ᱢᱟᱱᱮ ᱵᱟᱨ ᱫᱷᱟᱣ ᱠᱟᱛᱮ ᱪᱟᱥ ᱦᱩᱭᱩᱜᱼᱟ᱾ ᱱᱮᱛᱟᱨ ᱫᱚ ᱦᱩᱲᱩ ᱠᱚᱞᱮ ᱜᱮᱫ ᱥᱟᱢᱴᱟᱣ ᱟᱠᱟᱫᱟ᱾ ᱢᱟᱱᱮ ᱥᱤᱛᱩᱝ ᱦᱩᱲᱩ ᱟᱨ ᱢᱤᱫ ᱫᱷᱟᱣ ᱨᱟᱵᱟᱝ ᱦᱩᱲᱩ ᱵᱟᱠᱚ ᱢᱮᱱᱟ, ᱚᱱᱮ ᱚᱱᱠᱟ ᱟᱞᱮ ᱵᱟᱨ ᱫᱷᱟᱣ ᱠᱟᱛᱮ, ᱛᱟᱛᱮ ᱥᱮᱨᱢᱟ ᱫᱟᱜ ᱦᱩᱭᱮᱱ ᱟᱨ ᱵᱟᱝ ᱦᱩᱭᱮᱱ, ᱵᱟᱨ ᱫᱷᱟᱣ ᱠᱟᱛᱮ ᱜᱮ ᱪᱟᱥ ᱦᱩᱭᱩᱜᱼᱟ, ᱦᱮᱸ ᱥᱮ? ᱟᱫᱚ ᱡᱚᱠᱷᱚᱱ ᱦᱟᱱᱟ ᱫᱩᱢᱠᱟ ᱥᱮᱫ ᱨᱮᱱ ᱥᱟᱱᱛᱟᱲ ᱠᱚ ᱡᱚᱠᱷᱚᱱ ᱟᱵᱚ ᱱᱚᱛᱮ ᱦᱟᱸᱜ ᱠᱟᱹᱢᱤ ᱠᱚ ᱦᱤᱡᱩᱜᱼᱟ, ᱩᱱᱠᱩ ᱫᱚ ᱦᱟᱸᱜ ᱵᱮᱥ ᱠᱚᱡ ᱛᱮ ᱵᱟᱝᱞᱟ ᱨᱚᱲ ᱠᱚᱫᱚ ᱵᱟᱠᱚ ᱵᱟᱲᱟᱭᱟ᱾ ᱡᱷᱟᱲᱠᱷᱚᱸᱰ ᱨᱮᱱ ᱢᱟ ᱦᱤᱱᱫᱤ ᱛᱮᱠᱚ ᱨᱚᱲᱟ, ᱦᱮᱸ ᱥᱮ? ᱟᱫᱚ ᱥᱮᱫᱟᱭ ᱨᱮᱱ ᱦᱚᱸ ᱟᱵᱚᱨᱮᱱ ᱚᱱᱠᱟ ᱠᱤᱪᱷᱩ ᱠᱤᱪᱷᱩ ᱵᱩᱲᱦᱤ ᱠᱚ ᱛᱟᱦᱮᱸ ᱠᱟᱱᱟ, ᱟᱵᱚ ᱵᱮᱝᱜᱚᱞ ᱨᱮᱱ ᱜᱮ, ᱡᱟᱦᱟᱸᱭ ᱫᱚ ᱵᱮᱥ ᱠᱚᱡ ᱛᱮ ᱵᱟᱝᱞᱟ ᱨᱚᱲ ᱵᱟᱠᱚ ᱵᱟᱲᱟᱭ ᱠᱟᱱ ᱛᱟᱦᱮᱸᱫ᱾ ᱟᱵᱚᱣᱟᱜ ᱨᱚᱲ ᱫᱚ ᱡᱚᱛᱚ ᱠᱤᱪᱷᱩ ᱨᱮᱜᱮ ᱢᱟᱱᱮ ᱢᱮᱱᱟᱜ ᱟᱠᱟᱫᱟ᱾ ᱪᱮᱫ ᱞᱮᱠᱟ? ᱫᱤᱠᱩᱣᱟᱜ ᱫᱚ ᱢᱤᱫᱴᱮᱱ ᱢᱤᱫᱴᱮᱱ ᱢᱟᱱᱮ ᱜᱮ ᱫᱚᱢᱮ ᱚᱠᱚᱡ ᱤᱧ ᱧᱟᱢ ᱛᱟᱠᱚᱣᱟ᱾ ᱟᱵᱚ ᱫᱚ ᱡᱮᱢᱚᱱ ᱵᱚᱱ ᱢᱮᱱᱟ ᱡᱮ ᱠᱷᱟᱹᱡᱟᱹᱲᱤ ᱫᱚᱵᱚᱱ ᱛᱟᱯᱟᱜᱟ, ᱪᱟᱠᱷᱱᱟ ᱫᱚᱵᱚᱱ ᱠᱚᱴᱚᱜᱟ, ᱫᱟᱠᱟ ᱫᱚᱵᱚᱱ ᱡᱚᱢᱟ, ᱫᱟᱜ ᱫᱚᱵᱚᱱ ᱧᱩᱭᱟ᱾ ᱫᱤᱠᱩ ᱫᱚ ᱚᱱᱠᱟ ᱫᱚ ᱵᱟᱹᱱᱩᱜ ᱛᱟᱠᱚᱣᱟ᱾ ᱫᱤᱠᱩ ᱫᱚᱠᱚ ᱢᱮᱱᱟ, ᱪᱟᱠᱷᱱᱟ ᱦᱚᱸᱠᱚ ᱢᱮᱱᱟ ᱠᱷᱟᱵᱚ, ᱦᱮᱸ ᱪᱮ? ᱵᱷᱟᱛ ᱦᱚᱸᱠᱚ ᱢᱮᱱᱟ ᱠᱷᱟᱵᱚ, ᱡᱚᱞ ᱦᱚᱸ ᱠᱷᱟᱵᱚ, ᱢᱩᱲᱤ ᱦᱚᱸ ᱠᱷᱟᱵᱚ, ᱢᱟᱱᱮ ᱡᱚᱛᱚ ᱨᱮᱜᱮ ᱠᱷᱟᱵᱚ᱾ ᱟᱵᱚᱣᱟᱜ ᱫᱚ ᱟᱞᱟᱫᱟ ᱟᱞᱟᱫᱟ ᱜᱮᱱᱛᱮ ᱡᱚᱛᱚ ᱟᱞᱟᱫᱟ᱾ ᱛᱚ ᱯᱨᱚᱵᱞᱮᱢ ᱫᱚ ᱱᱚᱜᱼᱚ ᱱᱟ ᱦᱚᱛᱮᱡ ᱛᱮ ᱟᱵᱚ ᱫᱚᱵᱚᱱ ᱯᱟᱲᱟᱜᱼᱟ᱾ ᱛᱟᱦᱞᱮ ᱪᱮᱫ ᱞᱮᱠᱟ ᱟᱠᱟᱱᱟ? ᱧᱮᱞ ᱯᱮ, ᱡᱚᱠᱷᱚᱱ ᱥᱚᱦᱨᱟᱭ ᱠᱚ ᱥᱮᱴᱮᱨᱚᱜᱼᱟ ᱥᱮ, ᱛᱚᱠᱷᱚᱱ ᱫᱚ ᱟᱵᱚᱨᱮᱱ ᱡᱟᱦᱟᱸᱭ ᱜᱚᱜᱚ ᱛᱟᱠᱚ ᱠᱟᱱᱟ ᱠᱚ ᱥᱮ ᱡᱟᱦᱟᱸᱭ ᱵᱩᱰᱤ ᱜᱚ ᱛᱟᱠᱚ ᱠᱟᱱᱟ ᱠᱚ, ᱩᱱᱠᱩ ᱫᱚ ᱪᱮᱫ ᱠᱚ ᱢᱮᱱᱟ? ᱠᱤᱪᱷᱩ ᱫᱤᱱ ᱢᱟᱲᱟᱝ ᱠᱷᱚᱱ ᱜᱮ, ᱵᱟᱨ ᱯᱮ ᱥᱚᱯᱛᱟ ᱢᱟᱲᱟᱝ ᱠᱷᱚᱱ ᱜᱮᱠᱚ ᱢᱮᱱᱟ, "ᱥᱟᱦᱟᱱ ᱠᱚᱧ ᱜᱮᱫ ᱫᱚᱦᱚ ᱠᱟᱜ ᱞᱮᱜᱮ", ᱦᱮᱸ ᱪᱮ? ᱱᱚᱜᱼᱚ ᱱᱟ ᱫᱷᱟᱱᱫᱟ ᱛᱟᱠᱚ, ᱦᱮᱸ ᱪᱮ? ᱪᱮᱫᱟᱜ ᱥᱮ ᱥᱚᱦᱨᱟᱭ ᱥᱚᱢᱚᱱ ᱥᱟᱦᱟᱱ ᱠᱚᱫᱚ ᱚᱠᱟᱨᱮᱭ ᱯᱟᱸᱡᱟ ᱵᱟᱲᱟᱭᱟ, ᱦᱮᱸ ᱥᱮ? ᱟᱫᱚ ᱛᱟᱦᱞᱮ ᱱᱚᱣᱟ ᱫᱚ ᱱᱟᱯᱟᱭ ᱡᱤᱱᱤᱥ ᱠᱟᱱᱟ᱾ ᱛᱟᱦᱞᱮ ᱢᱮᱱᱟ ᱡᱮ, "ᱵᱟᱵᱞᱩ ᱫᱟ, ᱯᱨᱚᱵᱞᱮᱢ ᱫᱚ ᱪᱮᱫ ᱠᱟᱱᱟ?" ᱯᱨᱚᱵᱞᱮᱢ ᱫᱚ ᱢᱮᱱᱟᱜ ᱟᱠᱟᱫᱟ᱾ ᱟᱞᱮ ᱟᱛᱩ ᱨᱮᱱ ᱢᱤᱫᱴᱮᱱᱮ ᱛᱟᱦᱮᱸ ᱠᱟᱱᱟ ᱴᱷᱩᱱᱠᱤ ᱵᱩᱲᱦᱤ, ᱩᱱᱤ ᱫᱚᱞᱮ ᱚᱱᱠᱟ ᱠᱚ ᱧᱩᱛᱩᱢ ᱞᱮᱫᱮᱭᱟ᱾ ᱥᱮᱫᱟᱭᱟᱜ ᱧᱩᱛᱩᱢ ᱫᱚ ᱚᱱᱠᱟ ᱜᱮ ᱛᱟᱦᱮᱸ ᱠᱟᱱᱟ, ᱦᱮᱸ ᱪᱮ? ᱱᱮᱛᱟᱨᱟᱜ ᱫᱚ ᱢᱟᱱᱮ ᱡᱟᱦᱟᱸᱭ ᱦᱮᱸᱫᱮ ᱠᱩᱲᱤ, ᱩᱱᱤ ᱦᱚᱸᱠᱚ ᱧᱩᱛᱩᱢ ᱠᱟᱭ ᱠᱟᱱᱟ ᱯᱷᱩᱞᱢᱚᱛᱤ᱾ ᱧᱩᱛᱩᱢ ᱛᱮ ᱟᱸᱡᱚᱢ ᱛᱮᱫᱚᱢ ᱢᱮᱱᱟ ᱦᱚᱭᱛᱳ ᱵᱟᱦᱟ ᱞᱮᱠᱟᱭ ᱧᱮᱞᱚᱜ ᱠᱟᱱᱟ, ᱥᱮᱱ ᱠᱟᱛᱮ ᱮᱢ ᱧᱮᱞᱮᱭᱟ ᱚᱠᱟᱨᱮ ᱵᱟᱦᱟ ᱠᱚ ᱨᱟᱯᱟᱜ ᱟᱠᱟᱫ ᱞᱮᱠᱟᱭ ᱧᱮᱞᱚᱜ ᱠᱟᱱᱟ, ᱦᱮᱸ ᱪᱮ? ᱥᱮᱫᱟᱭ ᱫᱚ ᱚᱱᱠᱟ ᱫᱚ ᱵᱟᱝ, ᱥᱮᱫᱟᱭ ᱫᱚ ᱪᱮᱫ ᱞᱮᱠᱟ ᱠᱚ ᱛᱟᱦᱮᱸ ᱠᱟᱱᱟ ᱚᱱᱟ ᱦᱤᱥᱟᱹᱵ ᱛᱮ ᱧᱩᱛᱩᱢ, ᱴᱷᱩᱱᱠᱤ ᱵᱩᱲᱦᱤ᱾ ᱟᱫᱚ ᱪᱮᱫ ᱦᱚᱛᱮᱡ ᱛᱮᱠᱚ ᱴᱷᱩᱱᱠᱤ ᱞᱮᱫᱮᱭᱟ ᱚᱱᱟ ᱫᱚ ᱵᱟᱹᱧ ᱵᱟᱲᱟᱭᱟ, ᱦᱮᱸ ᱥᱮ? ᱟᱫᱚ ᱩᱱᱤ ᱦᱚᱸ ᱚᱱᱠᱟ ᱢᱤᱫ ᱫᱤᱱ ᱥᱟᱦᱟᱱ ᱜᱮᱫ ᱮ ᱪᱟᱞᱟᱣ ᱟᱠᱟᱱᱟ᱾ ᱛᱚ ᱥᱟᱦᱟᱱ ᱜᱮᱫ ᱡᱚᱠᱷᱚᱱ ᱜᱚᱜᱚ ᱛᱟᱠᱚ ᱥᱮ ᱵᱩᱰᱤ ᱜᱚ ᱛᱟᱠᱚ ᱠᱚ ᱪᱟᱞᱟᱜ ᱛᱟᱵᱚᱱᱟ, ᱪᱮᱫ ᱞᱮᱠᱟ ᱠᱚ ᱜᱮᱫᱟ ᱞᱟᱦᱟ ᱚᱱᱟᱧ ᱞᱟᱹᱭ ᱠᱟᱜ ᱞᱮᱜᱮ᱾ ᱡᱚᱛᱚ ᱦᱚᱲ ᱜᱮᱯᱮ ᱵᱟᱲᱟᱭᱟ, ᱟᱫᱚ ᱚᱱᱟ ᱫᱚ ᱠᱚᱢᱮᱰᱤ ᱠᱟᱱᱟ, ᱵᱟᱹᱧ ᱞᱟᱹᱭ ᱞᱮᱠᱷᱟᱱ ᱢᱚᱡᱟ ᱵᱟᱝ ᱧᱟᱢᱚᱜᱼᱟ, ᱦᱮᱸ ᱪᱮ? ᱥᱟᱦᱟᱱ ᱜᱮᱫ ᱢᱟᱱᱮ ᱱᱚᱜᱼᱚ ᱱᱚᱝᱠᱟᱢ ᱤᱸᱜᱩᱫ ᱮᱱᱟ, ᱡᱚᱡᱚᱢ ᱛᱤ ᱛᱮ ᱫᱟᱛᱨᱚᱢ ᱱᱚᱝᱠᱟᱢ ᱨᱮᱛᱟᱭ ᱠᱷᱟᱱ ᱞᱮᱸᱜᱟ ᱛᱤ ᱛᱮᱫᱚᱢ ᱥᱟᱵ ᱠᱟᱜᱼᱟ᱾ ᱛᱟᱨ ᱢᱟᱱᱮ ᱪᱮᱫ? ᱦᱚᱲᱢᱚ ᱫᱚ ᱱᱚᱝᱠᱟ ᱤᱸᱜᱩᱫ ᱠᱚᱜ ᱛᱟᱢᱟ᱾ ᱟᱨ ᱱᱚᱜᱼᱚᱭ ᱱᱚᱣᱟ ᱡᱟᱦᱟᱸ ᱠᱟᱱ, ᱱᱚᱣᱟ ᱫᱚ ᱯᱚᱧᱪᱟᱭᱮᱛ ᱤᱧ ᱢᱮᱛᱟᱜᱼᱟ ᱤᱧ ᱫᱚ, ᱦᱮᱸ ᱪᱮ? ᱛᱟᱨ ᱢᱟᱱᱮ ᱱᱚᱣᱟ ᱯᱚᱧᱪᱟᱭᱮᱛ ᱫᱚ ᱱᱚᱜᱼᱚ ᱱᱚᱝᱠᱟ ᱠᱚᱜ ᱛᱟᱢᱟ, ᱦᱮᱸ ᱪᱮ? ᱡᱚᱠᱷᱚᱱ ᱱᱚᱰᱮ ᱱᱚᱣᱟᱢ ᱨᱮᱛᱟ ᱛᱚᱯᱟᱜ ᱠᱮᱫᱟ ᱥᱟᱦᱟᱱ, ᱱᱚᱰᱮ ᱞᱮᱸᱜᱟ ᱛᱤ ᱛᱮ ᱥᱟᱵ ᱠᱟᱛᱮ ᱡᱚᱠᱷᱚᱱ ᱱᱚᱛᱮᱢ ᱟᱹᱪᱩᱨᱚᱜᱼᱟ, ᱛᱟᱨ ᱢᱟᱱᱮ ᱯᱚᱧᱪᱟᱭᱮᱛ ᱫᱚ ᱱᱚᱛᱮ ᱟᱹᱪᱩᱨᱮᱱ ᱛᱟᱢ ᱜᱮ᱾ ᱦᱮᱸ ᱪᱮ? ᱢᱟᱱᱮ ᱱᱚᱣᱟ ᱫᱚ ᱟᱹᱰᱤ ᱢᱚᱡᱽ, ᱢᱤᱫ ᱫᱷᱟᱣ ᱱᱚᱛᱮ, ᱢᱤᱫ ᱫᱷᱟᱣ ᱱᱟᱛᱮ, ᱟᱹᱰᱤ ᱢᱚᱡᱮᱢ ᱧᱮᱞᱟ᱾ ᱟᱫᱚ ᱢᱤᱫ ᱫᱤᱱ ᱩᱱᱤ ᱡᱟᱦᱟᱸᱭ ᱴᱷᱩᱱᱠᱤ ᱵᱩᱰᱤ ᱜᱚᱭ ᱪᱟᱞᱟᱣ ᱟᱠᱟᱱ ᱛᱟᱞᱮ ᱥᱟᱦᱟᱱ ᱜᱮᱫ, ᱟᱞᱮ ᱚᱱᱟ ᱠᱮᱱᱮᱞ